ᱟᱨ ᱱᱚᱜᱼᱚᱭ ᱱᱚᱣᱟ ᱴᱤᱢ ᱯᱮ ᱫᱤᱥᱟᱹᱭᱮᱫᱟ, ᱚᱱᱟ ᱴᱤᱢ ᱛᱮ ᱟᱞᱮ ᱱᱚᱰᱮ ᱜᱷᱮᱨᱟ ᱛᱟᱦᱮᱸ ᱠᱟᱱᱟ ᱛᱩᱯᱩ ᱞᱟᱹᱜᱤᱫ ᱯᱮᱭᱟ᱾ ᱟᱥᱟᱭᱮᱫᱟᱹᱧ ᱵᱷᱟᱜᱮ ᱛᱚ ᱱᱚᱣᱟ ᱦᱚᱸ ᱪᱷᱟᱲᱟᱣ ᱟᱠᱟᱫᱟ᱾ ᱛᱚᱵᱮ ᱦᱚᱭ ᱫᱟᱜ ᱛᱮ ᱡᱷᱚᱛᱚ ᱚᱴᱟᱝ ᱪᱟᱵᱟ ᱟᱠᱟᱱ ᱛᱟᱞᱮᱭᱟ᱾ ᱟᱹᱞᱤᱧ ᱫᱚ ᱱᱚᱜᱼᱚᱭ ᱱᱤᱛᱚᱜ ᱵᱮᱨᱮᱫ ᱠᱟᱛᱮ ᱞᱤᱧ ᱧᱮᱞ ᱞᱟᱹᱜᱤᱫ ᱪᱮᱫ ᱠᱚ ᱚᱴᱟᱝ ᱠᱟᱱᱟ᱾ ᱦᱚᱞᱟ ᱮᱢᱚᱱᱮ ᱦᱚᱭ ᱟᱠᱟᱫᱟ, ᱡᱷᱚᱛᱚ ᱠᱤᱪᱷᱩ ᱚᱴᱟᱝ ᱪᱟᱵᱟ ᱟᱠᱟᱱᱟ᱾ ᱪᱚᱞᱚ, ᱟᱹᱞᱤᱧ ᱦᱚᱸᱞᱤᱧ ᱧᱮᱞ ᱞᱮᱫ ᱜᱮ ᱟᱨ ᱟᱯᱮ ᱦᱚᱸᱞᱤᱧ ᱩᱫᱩᱜ ᱟᱯᱮᱭᱟ᱾ ᱱᱚᱜᱼᱚᱭ ᱱᱚᱣᱟ ᱥᱚᱵᱩᱡ ᱛᱤᱨᱯᱚᱞ ᱯᱮ ᱫᱤᱥᱟᱹᱭ ᱫᱟ ᱥᱮ, ᱱᱚᱣᱟ ᱫᱚ ᱦᱟᱱᱟ ᱫᱷᱟᱨᱮ ᱨᱮ ᱤᱭᱟᱹ ᱟᱨᱠᱤ ᱯᱚᱨᱫᱟ ᱞᱮᱠᱟ ᱯᱩᱨᱟᱹᱴᱟ ᱞᱮ ᱮᱥᱮᱫ ᱞᱮᱫᱟ, ᱚᱱᱟ ᱦᱚᱸᱭ ᱚᱴᱟᱝ ᱪᱷᱟᱲᱟᱣ ᱟᱠᱟᱫᱟᱭ᱾ ᱟᱨ ᱱᱚᱜᱼᱚᱭ ᱱᱚᱣᱟ ᱴᱤᱱ ᱯᱮ ᱫᱤᱥᱟᱹᱭᱮᱫᱟ, ᱚᱱᱟ ᱴᱤᱱ ᱛᱮᱫᱚ ᱱᱚᱜᱼᱚ ᱱᱚᱰᱮ ᱜᱷᱮᱨᱟ ᱛᱟᱦᱮᱸ ᱠᱟᱱᱟ ᱛᱩᱯᱩ ᱞᱟᱹᱜᱤᱫ, ᱛᱚ ᱱᱚᱣᱟ ᱦᱚᱸᱭ ᱪᱷᱟᱲᱟᱣ ᱟᱠᱟᱫᱟᱭ᱾ ᱦᱚᱞᱟ ᱫᱚ ᱫᱚᱢᱮ ᱡᱳᱨ ᱜᱮ ᱦᱚᱭ ᱟᱠᱟᱫᱟᱭ, ᱫᱟᱜ ᱟᱠᱟᱫᱟᱭ, ᱟᱨ ᱪᱮ ᱟᱨᱮᱞ ᱦᱚᱸ ᱧᱩᱨᱦᱩ ᱟᱠᱟᱱᱟ᱾ ᱟᱨ ᱱᱚᱣᱟ ᱩᱞ ᱫᱟᱨᱮ ᱦᱚᱸ ᱧᱮᱞ ᱯᱮ ᱪᱮᱫᱠᱟ ᱤᱭᱟᱹ ᱠᱟᱱᱟ, ᱢᱟᱱᱮ ᱱᱚᱣᱟ ᱫᱚ ᱰᱟᱹᱨ ᱯᱷᱟᱹᱨ ᱵᱟᱹᱱᱩᱜᱼᱟ, ᱥᱚᱡᱷᱮ ᱡᱮᱞᱮᱧ ᱜᱮ ᱠᱚᱸᱰᱮᱞ ᱟᱠᱟᱱᱟ᱾ ᱟᱨ ᱱᱚᱣᱟ ᱩᱞ ᱫᱟᱨᱮ ᱨᱮᱱᱟᱜ ᱫᱚ ᱱᱤᱭᱟᱹ ᱫᱷᱟᱣ ᱫᱚ ᱯᱳᱭᱞᱳ ᱡᱚ ᱠᱟᱱᱟ᱾ ᱟᱨ ᱱᱚᱜᱼᱚᱭ ᱦᱚᱛᱚᱫ ᱢᱟᱪᱟ, ᱱᱚᱣᱟ ᱦᱚᱛᱚᱫ ᱢᱟᱪᱟ ᱥᱩᱫᱷᱟᱹ ᱠᱚᱸᱰᱮᱞ ᱟᱠᱟᱱᱟ᱾ ᱟᱨ ᱱᱚᱣᱟ ᱫᱮᱵᱽᱫᱟᱨᱩ ᱫᱟᱨᱮ ᱦᱚᱸ ᱧᱮᱞ ᱯᱮ ᱪᱮᱫᱠᱟ ᱜᱷᱚᱪᱮ ᱠᱟᱱᱟ᱾ ᱢᱟᱱᱮ ᱩᱥᱩᱞ ᱫᱟᱨᱮ ᱫᱚ ᱱᱚᱝᱠᱟ ᱦᱚᱭ ᱞᱮᱠᱷᱟᱱ ᱜᱮ ᱩᱞᱴᱟᱹᱜᱼᱟ, ᱜᱷᱚᱪᱮᱜᱼᱟ᱾ ᱪᱷᱚᱱᱟ, ᱪᱮᱞᱮ ᱠᱚ ᱩᱭᱩᱜ ᱠᱟᱜ ᱠᱚᱣᱟ? ᱪᱷᱚᱱᱟ, ᱮ ᱪᱷᱚᱱᱟ, ᱦᱟᱱᱛᱮ ᱠᱚᱭᱚᱜ ᱢᱮ᱾ ᱱᱟᱜᱼᱟ ᱱᱚᱛᱮ᱾ ᱵᱟᱭ ᱠᱚᱭᱚᱜᱟ ᱱᱤᱛᱚᱜ ᱫᱚ᱾ ᱜᱤᱫᱽᱨᱟᱹ ᱠᱚ ᱩᱭᱩᱜ ᱠᱟᱜ ᱠᱚᱣᱟᱢ? ᱠᱷᱮᱞ ᱠᱟᱱᱟ ᱠᱚ᱾ ᱩᱱᱠᱩ ᱛᱤᱱᱟᱹᱜ ᱜᱤᱫᱽᱨᱟᱹ ᱠᱚ ᱠᱷᱮᱞ ᱠᱟᱱᱟ, ᱩᱱᱠᱩ ᱛᱤᱱᱟᱹᱜ ᱜᱤᱫᱽᱨᱟᱹ᱾ ᱠᱚᱭᱚᱜ ᱠᱟᱜ ᱠᱚᱣᱟᱭ ᱚᱱᱛᱮ᱾ ᱜᱤᱫᱽᱨᱟᱹ ᱠᱚᱭᱚᱜ ᱠᱟᱜ ᱠᱚᱣᱟᱢ ᱦᱮᱸ ᱪᱮ?